ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱡᱚᱲᱛᱮ ᱫᱚᱲᱦᱟᱧ ᱡᱚᱦᱟᱨ ᱟᱵᱚᱱ ᱠᱟᱱᱟ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱶᱛᱮ ᱫᱷᱚᱨᱚᱢ ᱵᱟᱧᱪᱟᱣ ᱫᱚᱦᱚ ᱟᱠᱟᱫ ᱟᱹᱛᱩ ᱫᱤᱥᱚᱢ ᱨᱤᱱ ᱥᱟᱱᱟᱢ ᱱᱟᱭᱠᱮ ᱠᱚ, ᱩᱱᱠᱩ ᱛᱩᱞᱩᱡ ᱤᱧᱟᱹᱜ ᱞᱟᱥᱟᱲᱦᱮᱫ ᱡᱚᱦᱟᱨ᱾ ᱦᱳᱭ, ᱟᱵᱚᱣᱟᱜ ᱥᱟᱨᱱᱟ ᱫᱷᱚᱨᱚᱢ ᱥᱮᱵᱟ ᱥᱮᱨᱣᱟ ᱫᱚ ᱵᱟᱧᱪᱟᱣ ᱫᱚᱦᱚ ᱟᱠᱟᱫ ᱩᱱᱤ ᱱᱟᱭᱠᱮ, ᱡᱟᱦᱟᱸᱭ ᱪᱮ ᱪᱮᱫ ᱠᱩᱲᱟᱹᱭ ᱦᱚᱸ ᱵᱟᱭ ᱧᱟᱢᱮᱜᱼᱟ᱾ ᱥᱟᱶᱛᱟ ᱞᱟᱠᱪᱟᱨ ᱫᱚ ᱩᱱᱤ ᱵᱟᱧᱪᱟᱣ ᱫᱚᱦᱚ ᱟᱠᱟᱫᱼᱟᱭ, ᱡᱟᱦᱟᱸᱭ ᱪᱮ ᱢᱟᱹᱡᱷᱤ ᱵᱟᱵᱟ, ᱯᱟᱨᱜᱟᱱᱟ ᱵᱟᱵᱟ, ᱡᱟᱦᱟᱸᱭ ᱪᱮ ᱪᱮᱫ ᱠᱩᱲᱟᱹᱭ ᱦᱚᱸ ᱛᱟᱭ ᱵᱟᱹᱱᱩᱜᱼᱟ᱾ ᱥᱩᱢᱟᱹᱫ ᱢᱟᱹᱱ ᱜᱮ ᱟᱹᱰᱤ ᱢᱟᱨᱟᱝ ᱠᱩᱲᱟᱹᱭ ᱢᱮᱱᱟᱜᱼᱟ᱾ ᱛᱮᱦᱮᱧ ᱟᱯᱮ ᱯᱮ ᱪᱷᱩᱴᱟᱹᱣ ᱟᱠᱟᱱᱟ ᱟᱹᱛᱩ ᱫᱤᱥᱚᱢ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱚᱱᱟ ᱞᱟᱹᱜᱤᱫ ᱛᱮ ᱥᱟᱭ ᱥᱟᱭ ᱥᱟᱨᱦᱟᱣ, ᱚᱱᱟ ᱞᱟᱹᱜᱤᱫ ᱛᱮ ᱜᱮᱥᱟᱭ ᱜᱮᱥᱟᱭ ᱜᱩᱱ ᱢᱟᱱᱟᱣ᱾ ᱟᱯᱮ ᱛᱩᱞᱩᱡ ᱚᱛ ᱡᱚᱦᱚᱜ ᱥᱮᱨᱢᱟ ᱡᱟᱯᱟᱜ ᱞᱟᱥᱟᱲᱦᱮᱫ ᱡᱚᱦᱟᱨ᱾ ᱛᱮᱦᱮᱧ ᱵᱤᱱᱟᱹ ᱠᱩᱲᱟᱹᱭ ᱛᱮ, ᱵᱤᱱᱟᱹ ᱫᱚᱨᱢᱟ ᱛᱮ ᱟᱯᱮ ᱯᱮ ᱪᱷᱩᱴᱟᱹᱣ ᱟᱠᱟᱱ ᱛᱟᱵᱚᱱᱟ, ᱟᱹᱛᱩ ᱫᱤᱥᱚᱢ ᱯᱮ ᱵᱟᱧᱪᱟᱣ ᱟᱠᱟᱫ ᱛᱟᱵᱚᱱᱟ, ᱱᱤᱨᱟᱹᱭ ᱱᱟᱯᱟᱭ ᱡᱟᱦᱮᱨ ᱜᱟᱲ ᱫᱷᱚᱨᱚᱢ ᱛᱷᱟᱱ ᱯᱮ ᱵᱟᱧᱪᱟᱣ ᱟᱠᱟᱫ ᱛᱟᱵᱚᱱᱟ᱾ ᱟᱯᱮ ᱜᱮ ᱠᱟᱱᱟ ᱯᱮ ᱩᱱᱠᱩ ᱡᱚᱜᱽᱫᱷᱚᱞᱟ, ᱡᱟᱦᱟᱸᱭ ᱠᱚ ᱥᱟᱱᱛᱟᱲ ᱥᱟᱶᱛᱟ ᱢᱮᱱᱢᱮ ᱱᱚᱣᱟ ᱫᱷᱟᱹᱨᱛᱤ ᱯᱮ ᱵᱟᱧᱪᱟᱣ ᱫᱚᱦᱚ ᱟᱠᱟᱫ ᱛᱟᱵᱚᱱᱟ᱾ ᱛᱮᱦᱮᱧ ᱟᱯᱮ ᱠᱚᱯᱮ ᱟᱹᱲᱤᱥ ᱛᱟᱹᱯᱤᱥ ᱠᱚᱜ ᱠᱷᱟᱱ ᱦᱩᱱᱟᱹᱝ ᱤᱫᱩ ᱪᱚᱝ ᱱᱚᱣᱟ ᱫᱷᱚᱨᱚᱢ ᱵᱟᱭ ᱛᱟᱦᱮᱸ ᱠᱚᱜ, ᱤᱫᱩ ᱪᱚ ᱱᱚᱣᱟ ᱥᱟᱶᱛᱟ ᱵᱟᱭ ᱛᱟᱦᱮᱸ ᱠᱚᱜ᱾ ᱛᱤᱱᱟᱹᱜ ᱜᱟᱱ ᱡᱟᱭᱜᱟ ᱠᱚᱨᱮ ᱪᱚ ᱱᱚᱣᱟ ᱦᱚᱸ ᱧᱮᱞ ᱟᱠᱟᱱᱟ, ᱡᱟᱦᱟᱸᱭ ᱢᱟᱹᱡᱷᱤ ᱠᱚ, ᱟᱹᱛᱩ ᱢᱚᱬᱮ ᱦᱚᱲ ᱠᱚ, ᱱᱟᱭᱠᱮ ᱠᱚ ᱟᱹᱲᱤᱥ ᱟᱠᱟᱱᱟ, ᱚᱱᱟ ᱟᱹᱛᱩ ᱫᱚ ᱥᱟᱹᱫᱩᱲᱟᱝ ᱜᱮ ᱢᱮᱱᱟᱜᱼᱟ, ᱵᱟᱝ ᱠᱚ ᱵᱚᱸᱜᱟᱭᱮᱜᱼᱟ ᱡᱟᱦᱮᱨ ᱜᱟᱲ ᱨᱮ, ᱮᱴᱟᱜ ᱫᱷᱚᱨᱚᱢ ᱛᱮᱠᱚ ᱩᱴᱷᱟᱹᱣ ᱪᱟᱞᱟᱜ ᱠᱟᱱᱟ᱾ ᱚᱱᱟ ᱪᱮᱠᱟ ᱟᱹᱰᱤ ᱟᱹᱰᱤ ᱥᱟᱨᱦᱟᱣ, ᱡᱟᱦᱟᱸᱭ ᱠᱚ ᱟᱹᱛᱩ ᱫᱤᱥᱚᱢ ᱯᱮ ᱵᱟᱧᱪᱟᱣ ᱫᱚᱦᱚ ᱟᱠᱟᱫ ᱛᱟᱵᱚᱱᱟ᱾ ᱢᱚᱴᱮ ᱟᱞᱚ ᱯᱮ ᱵᱤᱪᱷᱚᱠᱚᱜ ᱛᱟᱵᱚᱱᱟ᱾ ᱚᱠᱚᱭ ᱫᱚᱭ ᱢᱮᱛᱟ ᱯᱮ ᱠᱟᱱᱟ ᱥᱮᱛᱟ, ᱟᱨᱦᱚᱸᱭ ᱢᱮᱛᱟ ᱯᱮ ᱠᱟᱱᱟ ᱠᱩᱢᱵᱽᱲᱩ, ᱰᱟᱠᱟᱛ, ᱪᱳᱨ, ᱜᱩᱱᱰᱟ, ᱪᱮᱞᱮᱱᱚᱜ ᱢᱮᱱᱮᱜᱼᱟ ᱠᱚ, ᱟᱯᱮ ᱫᱚᱯᱮ ᱵᱩᱞᱩᱜᱼᱟ, ᱟᱯᱮ ᱫᱚᱯᱮ ᱰᱟᱸᱰᱚᱢ ᱠᱚᱣᱟ, ᱟᱯᱮ ᱫᱚᱯᱮ ᱵᱟᱨᱚᱱ ᱠᱚᱣᱟ᱾ ᱟᱹᱰᱤᱜᱟᱱ ᱦᱟᱱᱟ ᱱᱚᱣᱟ ᱠᱚ ᱦᱮᱱᱚᱛᱮᱫ ᱯᱮ ᱛᱟᱵᱚᱱᱟ, ᱢᱮᱱᱠᱷᱟᱱ ᱢᱚᱱᱮ ᱟᱞᱚᱯᱮ ᱵᱤᱪᱷᱳᱠ ᱛᱟᱵᱚᱱᱟ᱾ ᱧᱮᱞ ᱟᱯᱮ, ᱚᱠᱛᱚ ᱥᱮᱴᱮᱨᱚᱜᱼᱟ, ᱟᱯᱮ ᱜᱮᱯᱮ ᱡᱤᱛᱠᱟᱹᱨᱚᱜᱼᱟ᱾ ᱱᱚᱣᱟ ᱠᱷᱟᱹᱛᱤᱨ ᱛᱮᱦᱮᱧ ᱟᱵᱚ ᱫᱚ ᱥᱟᱶᱛᱟ ᱨᱮᱱᱟᱜ ᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱥᱟᱶᱛᱟ ᱨᱮᱱᱟᱜ ᱵᱚᱸᱜᱟ ᱵᱩᱨᱩ ᱥᱮᱨᱣᱟ ᱡᱟᱦᱟᱸ ᱢᱮᱱᱟᱜᱼᱟ, ᱟᱯᱮ ᱫᱚ ᱚᱱᱟ ᱯᱮ ᱯᱟᱸᱡᱟ ᱟᱠᱟᱫ ᱛᱟᱵᱚᱱᱟ᱾ ᱚᱱᱠᱟ ᱢᱟ ᱢᱟᱨᱮ ᱮᱢᱯᱤ ᱜᱚᱢᱠᱮ ᱥᱟᱞᱠᱷᱟᱱ ᱩᱱᱤ ᱢᱮᱱᱮᱫ ᱛᱟᱦᱮᱸᱫ ᱮ, ᱢᱟᱨᱮ ᱵᱮᱵᱚᱥᱛᱷᱟ ᱫᱚᱵᱚᱱ ᱦᱤᱲᱤᱧ ᱢᱟ, ᱱᱩᱠᱩ ᱢᱟᱹᱡᱷᱤ ᱠᱚᱫᱚ ᱠᱚ ᱞᱮᱵᱷᱲᱟ ᱜᱮᱭᱟ ᱠᱚ, ᱦᱟᱺᱰᱤ ᱠᱚ ᱧᱩᱭᱟ, ᱵᱩᱞᱩᱜ ᱟᱠᱚ, ᱰᱟᱸᱰᱚᱢ ᱠᱚᱣᱟ ᱠᱚ, ᱨᱩᱢᱩᱜ ᱟᱠᱚ, ᱟᱹᱰᱤ ᱠᱤᱪᱷᱩ ᱠᱚ ᱵᱚᱭᱟᱱ ᱮᱫ ᱯᱮ ᱛᱟᱵᱚᱱᱟ, ᱥᱚᱠᱛᱚᱭ ᱵᱚᱭᱟᱱᱮᱫ ᱯᱮᱭᱟ᱾ ᱤᱠᱷᱟᱹᱱ ᱯᱟᱞᱮᱱ ᱟᱡ ᱫᱚ ᱵᱟᱭ ᱵᱟᱰᱟᱭᱟ᱾ ᱱᱚᱜᱼᱚᱭ ᱫᱚ ᱱᱤᱛᱚᱜ ᱴᱨᱟᱯᱷᱤᱠ ᱨᱩᱞ, ᱢᱚᱴᱚᱨ ᱡᱟᱱ ᱨᱩᱞ ᱪᱟᱹᱞᱩ ᱟᱠᱟᱱ᱾ ᱢᱤᱫ ᱦᱚᱲ ᱦᱮᱞᱢᱮᱴ ᱮ ᱦᱤᱲᱤᱧ ᱠᱮᱫ ᱠᱷᱟᱹᱛᱤᱨ 1000 ᱴᱟᱠᱟ ᱰᱟᱸᱰᱚᱢᱮ ᱮᱢᱚᱜᱼᱟ᱾ ᱱᱟᱵᱟᱞᱚᱠ ᱠᱚᱲᱟ ᱜᱤᱫᱽᱨᱟᱹ ᱡᱩᱫᱤ ᱞᱟᱲᱟᱣ ᱠᱮᱜᱼᱟᱭ 18 ᱵᱚᱨᱥᱚ ᱵᱟᱝ ᱦᱩᱭᱤᱡ, ᱩᱱᱤ 25,000 ᱮ ᱞᱮᱠᱷᱟᱭᱟ᱾ ᱟᱨᱦᱚᱸ ᱡᱟᱦᱟᱸᱭ ᱵᱷᱟᱜᱽᱭᱚ ᱵᱚᱥᱚᱛᱚ ᱵᱮᱵᱷᱩᱞ ᱛᱮ ᱡᱩᱫᱤ ᱱᱤᱥᱟᱹ ᱛᱮᱱᱟᱜ ᱮ ᱧᱩ ᱟᱠᱟᱫ ᱠᱟᱛᱮ ᱞᱟᱲᱟᱣ ᱟᱠᱟᱫᱼᱟᱭ, ᱩᱱᱤ ᱢᱟ ᱟᱨᱦᱚᱸ ᱩᱱᱟᱹᱜ ᱜᱮ᱾ ᱱᱚᱝᱠᱟ ᱰᱟᱸᱰᱮ ᱰᱟᱸᱰᱚᱢ ᱢᱮᱱᱟᱜᱼᱟ, ᱥᱚᱝᱵᱤᱫᱷᱟᱱ ᱨᱮ ᱞᱤᱠᱷᱚᱱ ᱨᱮ ᱢᱮᱱᱟᱜᱼᱟ᱾ ᱟᱹᱰᱤ ᱟᱹᱰᱤ ᱠᱳᱴᱤ ᱠᱳᱴᱤ ᱴᱟᱠᱟ ᱫᱷᱟᱹᱵᱤᱡ ᱰᱟᱸᱰᱚᱢ ᱢᱮᱱᱟᱜᱼᱟ᱾ ᱥᱟᱞᱠᱷᱟᱱ ᱢᱩᱨᱢᱩ ᱚᱱᱟ ᱫᱚ ᱵᱟᱭ ᱧᱮᱞ ᱧᱟᱢᱮᱜᱼᱟ, ᱚᱱᱟ ᱫᱚ ᱵᱟᱭ ᱧᱮᱞ ᱧᱟᱢᱮᱜᱼᱟ᱾ ᱟᱹᱛᱩ ᱨᱮ ᱱᱟᱯᱟᱭ ᱛᱟᱦᱮᱱ ᱞᱟᱹᱜᱤᱫ ᱰᱟᱸᱰᱚᱢ ᱵᱮᱵᱚᱥᱛᱟ ᱢᱮᱱᱟᱜᱼᱟ, ᱥᱟᱹᱨᱤ ᱠᱟᱛᱷᱟ᱾ ᱚᱠᱟ ᱞᱮᱠᱟᱛᱮ ᱚᱱᱟ ᱥᱩᱫᱷᱨᱟᱹᱣ ᱨᱩᱣᱟᱹᱲᱚᱜᱼᱟ, ᱚᱱᱟ ᱫᱚ ᱵᱟᱭ ᱨᱤᱠᱟᱹᱭᱮᱜᱼᱟ᱾ ᱢᱤᱫ ᱞᱮᱛᱟᱲ ᱜᱮ ᱱᱚᱣᱟᱭ ᱪᱮᱥᱴᱟᱭᱮᱜᱼᱟ, ᱪᱮᱫ ᱞᱮᱠᱟᱨᱮ ᱥᱟᱱᱛᱟᱲ ᱥᱟᱶᱛᱟ ᱪᱮᱛᱟᱱ ᱨᱮ ᱵᱤᱥᱨᱩᱝᱠᱷᱚᱞᱟ ᱥᱨᱤᱥᱴᱤᱜᱼᱟ ᱟᱨ ᱠᱚ ᱱᱮᱭᱟᱣ ᱛᱟᱯᱟᱢᱚᱜᱼᱟ᱾ ᱢᱤᱫ ᱞᱮᱛᱟᱲ ᱴᱟᱨᱜᱮᱴ ᱨᱮ ᱫᱚᱦᱚᱭᱮᱫ ᱠᱚᱣᱟᱭ ᱩᱱᱠᱩ ᱪᱟᱹᱠᱨᱤᱭᱟᱹ ᱠᱚ᱾ ᱚᱠᱚᱭ ᱠᱚ ᱪᱟᱹᱠᱨᱤ ᱠᱟᱱᱟ, ᱩᱱᱠᱩ ᱡᱟᱹᱛᱤ ᱥᱟᱶᱛᱟ ᱨᱮᱭᱟᱜ ᱵᱟᱠᱚ ᱠᱟᱹᱢᱤᱭᱟ, ᱡᱟᱹᱛᱤ ᱥᱟᱶᱛᱟ ᱨᱮᱭᱟᱜ ᱵᱟᱠᱚ ᱨᱚᱲᱟᱭ ᱢᱮᱱᱮᱜᱼᱟ᱾ ᱮ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱯᱟᱨᱜᱟᱱᱟ ᱵᱟᱵᱟ ᱠᱚ, ᱡᱟᱦᱟᱸ ᱠᱚ ᱱᱟᱦᱟᱜ ᱟᱯᱮ ᱦᱮᱱᱚᱛᱮᱫ ᱯᱮᱭᱟᱭ ᱥᱟᱞᱠᱷᱟᱱ, ᱟᱯᱮ ᱢᱤᱫ ᱫᱷᱟᱣ ᱥᱟᱞᱠᱷᱟᱱ ᱠᱩᱞᱤᱭᱮ ᱯᱮ ᱥᱮ᱾ 30 ᱡᱩᱱ 1980 ᱢᱚᱥᱤᱦᱟ ᱠᱷᱚᱱᱟᱜ ᱡᱟᱦᱟᱸ ᱪᱟᱹᱠᱨᱤ ᱨᱮ ᱪᱟᱞᱟᱣ ᱮᱱᱟᱭ, ᱟᱡᱟᱜ ᱪᱟᱹᱠᱨᱤ ᱡᱤᱵᱚᱱ ᱛᱟᱦᱮᱱ ᱵᱷᱳᱨ, ᱟᱡᱟᱜ ᱪᱟᱹᱠᱨᱤ ᱡᱤᱵᱚᱱ ᱛᱟᱦᱮᱱ ᱵᱷᱳᱨ ᱡᱟᱹᱛᱤ ᱨᱮᱱᱟᱝ ᱠᱟᱹᱢᱤ ᱚᱠᱟᱨᱮ ᱨᱚᱲ ᱞᱮᱜᱼᱟᱭ ᱪᱮ ᱚᱠᱟᱨᱮ ᱠᱟᱹᱢᱤ ᱞᱮᱜᱼᱟᱭ? ᱠᱩᱞᱤᱭᱮ ᱯᱮ ᱥᱮ᱾ ᱫᱤᱞᱞᱤ ᱤᱫᱤ ᱞᱮᱫ ᱠᱚᱣᱟᱭ ᱦᱚᱲ, ᱟᱛᱨᱟ ᱠᱚᱨᱮ ᱫᱟᱹᱲ ᱵᱟᱹᱜᱤ ᱜᱤᱰᱤᱭᱟᱫ ᱠᱚᱣᱟᱭ᱾ ᱱᱤᱛᱚᱜ ᱦᱚᱸᱠᱚ ᱠᱷᱚᱡᱽ ᱠᱟᱱᱟ, ᱱᱤᱛᱚᱜ ᱦᱚᱸᱠᱚ ᱠᱷᱚᱡᱽ ᱠᱟᱱᱟ, ᱵᱟᱨ ᱵᱟᱨ ᱠᱚ ᱯᱷᱳᱱᱮᱜᱼᱟ ᱡᱮ ᱤᱧ ᱦᱟᱲᱟᱢᱵᱟ ᱥᱟᱞᱠᱷᱟᱱ ᱢᱩᱨᱢᱩᱭ ᱧᱟᱢᱟᱹᱧ ᱢᱟ, ᱤᱧ ᱠᱟᱠᱟ ᱥᱟᱞᱠᱷᱟᱱ ᱢᱩᱨᱢᱩᱭ ᱧᱟᱢᱟᱹᱧ ᱢᱟ᱾ ᱱᱚᱣᱟ ᱠᱟᱛᱷᱟ ᱪᱮᱛᱟᱱ ᱨᱮ ᱡᱩᱫᱤ ᱵᱤᱨᱳᱫ ᱠᱚ ᱚᱰᱚᱠᱚᱜᱼᱟ, ᱮᱱᱠᱷᱟᱱ ᱫᱟᱨᱟᱭ ᱵᱷᱤᱰᱤᱭᱳ ᱨᱮ ᱩᱱᱠᱩ ᱠᱚ ᱥᱚᱫᱚᱨᱚᱜᱼᱟ ᱟᱨ ᱩᱱᱠᱩᱣᱟᱜ ᱨᱤᱠᱩᱭᱮᱥᱴ ᱟᱯᱮ ᱯᱮ ᱧᱮᱞ ᱧᱟᱢ ᱫᱟᱲᱮᱭᱟᱜᱼᱟ᱾ ᱟᱹᱛᱠᱤᱨ ᱠᱮᱫ ᱠᱚᱣᱟᱭ, ᱟᱫ ᱠᱮᱫ ᱠᱚᱣᱟᱭ, ᱪᱟᱹᱠᱨᱤ ᱨᱮᱱᱟᱝ ᱴᱟᱠᱟ ᱠᱚ ᱡᱷᱟᱞᱠᱟᱣ ᱟᱫᱮ ᱠᱷᱟᱱ ᱟᱡ ᱫᱚᱭ ᱫᱟᱹᱲ ᱠᱮᱜᱼᱟᱭ, ᱪᱟᱹᱠᱨᱤ ᱠᱮᱜᱼᱟᱭ, ᱵᱟᱹᱜᱤ ᱜᱤᱰᱤᱭᱟᱫ ᱠᱚᱣᱟᱭ ᱫᱤᱥᱚᱢ ᱦᱚᱲ᱾ ᱛᱚ ᱤᱧ ᱫᱚ ᱚᱱᱟ ᱠᱷᱟᱹᱛᱤᱨ ᱱᱚᱣᱟ ᱫᱚᱧ ᱢᱮᱱᱮᱫᱼᱟ, ᱱᱤᱛᱚᱜ ᱪᱟᱹᱠᱨᱤ ᱠᱚ ᱟᱢᱮᱢ ᱦᱮᱱᱚᱛ ᱠᱚᱣᱟ ᱪᱮᱫ ᱞᱟᱹᱜᱤᱫ ᱜᱚᱢᱠᱮ? ᱩᱱᱠᱩᱭ ᱦᱮᱱᱚᱛᱮᱫ ᱠᱚᱣᱟ ᱪᱮᱫ ᱞᱟᱹᱜᱤᱫ? ᱥᱟᱹᱨᱤᱜᱮ ᱱᱤᱛᱚᱜ ᱠᱚ ᱪᱟᱹᱠᱨᱤ ᱠᱟᱱᱟ, ᱩᱱᱠᱩ ᱠᱚ ᱛᱚᱞ ᱟᱠᱟᱱᱟ, ᱤᱠᱷᱟᱹᱱ ᱡᱟᱹᱛᱤ ᱥᱟᱶᱛᱟ ᱫᱷᱚᱨᱚᱢ ᱛᱤᱥ ᱦᱚᱸ ᱵᱟᱠᱚ ᱵᱟᱹᱜᱤᱭᱟᱜᱼᱟ᱾ ᱢᱤᱫᱴᱟᱝ ᱠᱟᱛᱷᱟ ᱤᱧᱤᱧ ᱞᱟᱹᱭᱟ, ᱢᱤᱫᱴᱟᱝ ᱰᱟᱠᱛᱚᱨᱮ ᱪᱟᱹᱠᱨᱤᱭᱟ, ᱪᱟᱹᱠᱨᱤ ᱫᱤᱥᱚᱢ ᱠᱷᱚᱱᱟᱜ ᱦᱮᱡ ᱠᱟᱛᱮ, ᱪᱟᱹᱠᱨᱤ ᱫᱤᱥᱚᱢ ᱠᱷᱚᱱ ᱦᱮᱡ ᱠᱟᱛᱮ ᱱᱤᱨᱟᱹᱭ ᱱᱟᱯᱟᱭ ᱨᱮ ᱛᱟᱦᱮᱸ ᱠᱟᱛᱮ ᱵᱚᱸᱜᱟ ᱵᱩᱨᱩᱭᱟᱭ ᱟᱨ ᱢᱟᱹᱡᱷᱤ ᱵᱮᱵᱚᱥᱛᱷᱟ ᱠᱟᱹᱢᱤ ᱦᱚᱸ ᱪᱟᱹᱞᱩ ᱫᱟᱲᱮᱭᱟᱜ ᱠᱟᱱᱟᱭ ᱟᱨ ᱵᱚᱸᱜᱟ ᱵᱩᱨᱩ ᱠᱟᱹᱢᱤ ᱦᱚᱸ ᱪᱟᱹᱞᱩ ᱫᱟᱲᱮᱭᱟᱜ ᱠᱟᱱᱟ᱾ ᱟᱨ ᱱᱟᱯᱟᱭ ᱨᱮᱜᱮ ᱢᱮᱱᱟᱜ ᱟᱠᱟᱫ ᱠᱚᱣᱟ ᱩᱱᱤ ᱟᱱᱛᱮ᱾ ᱪᱟᱹᱠᱨᱤ ᱠᱟᱱᱟᱭ ᱰᱚᱠᱴᱚᱨ, ᱮᱱᱦᱚᱸ ᱟᱹᱛᱩ ᱫᱤᱥᱚᱢ ᱨᱮᱭᱟᱜ, ᱥᱟᱶᱛᱟ ᱨᱮᱭᱟᱜ ᱟᱨ ᱫᱷᱚᱨᱚᱢ ᱨᱮᱭᱟᱜ ᱠᱟᱹᱢᱤ ᱫᱟᱲᱮᱭᱟᱜ ᱠᱟᱱᱟ᱾ ᱟᱨᱦᱚᱸ ᱢᱤᱫᱴᱟᱝ ᱨᱟᱭᱨᱚᱝᱯᱩᱨ ᱨᱮ ᱰᱚᱠᱴᱚᱨ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱩᱱᱠᱤᱱ ᱡᱟᱦᱟᱸ ᱡᱚᱦᱚᱜ ᱜᱮ ᱵᱚᱸᱜᱟ ᱵᱩᱨᱩ ᱦᱩᱭᱩᱜ, ᱮᱴᱟᱜ ᱰᱚᱠᱴᱚᱨ ᱠᱚ ᱯᱟᱹᱨᱤ ᱚᱴᱚ ᱠᱟᱛᱮ ᱟᱹᱠᱤᱱ ᱟᱹᱛᱩ ᱫᱤᱥᱚᱢ ᱵᱚᱸᱜᱟ ᱵᱩᱨᱩ ᱫᱚᱠᱤᱱ ᱪᱟᱞᱟᱜᱼᱟ᱾ ᱡᱟᱦᱮᱨ ᱜᱚᱲ ᱨᱮ ᱚᱛᱟ ᱛᱟᱵᱮᱨᱚᱜ, ᱜᱚᱰ ᱱᱮᱦᱚᱨᱚᱜ, ᱢᱟᱹᱡᱷᱤ ᱛᱷᱟᱯᱚᱱ ᱨᱮ ᱜᱚᱰ ᱱᱮᱦᱚᱨᱚᱜ ᱫᱚᱠᱤᱱ ᱥᱮᱱᱚᱜᱼᱟ᱾ ᱟᱨᱦᱚᱸ ᱢᱤᱫᱴᱟᱝ ᱮᱥᱯᱤ ᱜᱚᱢᱠᱮ ᱢᱮᱱᱟᱜ ᱟᱠᱟᱫ ᱠᱤᱱᱟ, ᱪᱷᱚᱛᱤᱥᱜᱚᱲ ᱨᱮᱠᱤᱱ ᱪᱟᱹᱠᱨᱤᱭᱟ, ᱟᱵᱚ ᱡᱟᱢᱫᱟ ᱵᱞᱚᱠ ᱨᱮᱱ ᱠᱟᱱᱟ ᱠᱤᱱ᱾ ᱩᱱᱠᱤᱱ ᱡᱟᱦᱟᱱᱟᱜ ᱱᱮᱭ ᱱᱤᱛᱤ ᱜᱮ, ᱱᱚᱣᱟ ᱦᱟᱯᱲᱟᱢ ᱠᱚᱣᱟᱜ ᱱᱮᱭ ᱱᱤᱛᱤ ᱵᱮᱜᱚᱨ ᱛᱤᱥ ᱦᱚᱸ ᱵᱟᱹᱠᱤᱱ ᱠᱟᱹᱢᱤᱭᱟ᱾ ᱜᱩᱥᱴᱤ ᱵᱚᱸᱜᱟ ᱦᱩᱭᱮᱱ, ᱟᱹᱛᱩ ᱫᱤᱥᱚᱢ ᱵᱚᱸᱜᱟ ᱵᱩᱨᱩ ᱦᱩᱭᱮᱱ, ᱟᱨ ᱫᱷᱚᱨᱚᱢ ᱵᱚᱸᱜᱟ ᱵᱩᱨᱩ ᱦᱩᱭᱮᱱ, ᱛᱤᱥ ᱦᱚᱸ ᱵᱟᱹᱠᱤᱱ ᱦᱮᱲᱟᱭᱟ ᱩᱱᱠᱤᱱ᱾ ᱟᱨ ᱠᱤᱱ ᱮᱥᱯᱤ ᱥᱟᱦᱮᱵᱽ ᱠᱟᱱᱟ᱾ ᱟᱨᱦᱚᱸ ᱢᱤᱫᱴᱟᱝ ᱧᱮᱞᱚᱜᱚᱜᱼᱟ, ᱥᱤᱟᱨᱯᱤᱮᱯᱷ ᱠᱚᱲᱟ ᱠᱟᱱᱟᱭ, ᱢᱟᱱᱮ ᱰᱤᱯᱷᱮᱱᱥ ᱨᱮ ᱠᱟᱹᱢᱤᱭᱟᱭ, ᱥᱤᱟᱨᱯᱤᱮᱯᱷ ᱡᱮ ᱡᱚᱦᱚᱜ ᱟᱨᱢᱤ, ᱩᱱᱟᱹᱜ ᱰᱤᱴᱮᱞᱥ ᱵᱟᱹᱞᱤᱧ ᱩᱭᱦᱟᱹᱨᱮᱜᱼᱟ, ᱠᱮᱣᱚᱱᱡᱷᱚᱨ ᱨᱤᱱᱤᱡ ᱠᱟᱱᱟᱭ, ᱟᱹᱛᱩ ᱠᱚᱭ ᱞᱟᱹᱭ ᱟᱠᱟᱣᱟᱫ ᱞᱤᱧᱟ᱾ ᱩᱱᱤ ᱪᱟᱹᱠᱨᱤ ᱠᱟᱱᱟᱭ, ᱥᱟᱹᱨᱤᱜᱮ ᱚᱠᱛᱚ ᱨᱮ ᱵᱟᱭ ᱥᱮᱴᱮᱨ ᱫᱟᱲᱮᱭᱟᱜ ᱠᱟᱱᱟ, ᱤᱠᱷᱟᱹᱱ ᱟᱹᱛᱩ ᱨᱮ ᱡᱟᱦᱟᱸ ᱰᱤᱡᱮ ᱮᱱᱮᱡ ᱵᱟᱹᱜᱤ ᱚᱪᱚ ᱠᱟᱛᱮ ᱛᱩᱢᱫᱟᱜ, ᱴᱟᱢᱟᱠ, ᱪᱚᱲᱪᱩᱲᱤ, ᱜᱷᱩᱲᱤ ᱜᱷᱚᱱᱴᱟ ᱡᱚᱛᱚᱭ ᱠᱤᱨᱤᱧᱟᱫ ᱠᱚᱣᱟ ᱟᱨ ᱮᱱᱮᱡ ᱥᱮᱨᱮᱧᱮ ᱨᱟᱸᱜᱟᱣ ᱦᱚᱪᱚ ᱠᱮᱫ ᱠᱚᱣᱟ, ᱨᱮᱞᱟᱣ ᱦᱚᱪᱚ ᱠᱮᱫ ᱠᱚᱣᱟᱭ, ᱨᱟᱹᱥᱠᱟᱹ ᱦᱚᱪᱚ ᱠᱮᱫ ᱠᱚᱣᱟᱭ ᱚᱱᱟ ᱟᱹᱛᱩ ᱨᱤᱱ ᱦᱚᱲ, ᱟᱠᱚ ᱟᱹᱛᱩ ᱨᱤᱱ ᱦᱚᱲ᱾ ᱱᱚᱜᱼᱚᱭ ᱱᱚᱝᱠᱟ ᱜᱮ ᱪᱟᱹᱠᱨᱤᱭᱟᱹ ᱠᱚ ᱢᱮᱱᱟᱜ ᱟᱠᱟᱫ ᱠᱚᱣᱟ᱾ ᱟᱨᱦᱚᱸ ᱢᱤᱫᱴᱟᱝ ᱟᱞᱮ ᱟᱹᱛᱩ ᱨᱤᱱᱤᱡ ᱜᱮ ᱚᱱᱠᱟᱱ ᱪᱟᱹᱠᱨᱤᱭᱟᱹ ᱠᱚᱲᱟ ᱢᱮᱱᱟᱭᱟ ᱨᱟᱩᱨᱠᱮᱞᱟ ᱨᱮ᱾ ᱩᱱᱤ ᱡᱟᱦᱮᱨ ᱜᱟᱲ ᱨᱮ ᱫᱟᱨᱮ ᱨᱚᱦᱚᱭ ᱞᱟᱹᱜᱤᱫ ᱟᱹᱰᱤ ᱟᱭᱢᱟ ᱴᱟᱠᱟᱭ ᱫᱟᱱ ᱠᱮᱜᱼᱟ᱾ ᱡᱟᱦᱮᱨ ᱜᱟᱲ ᱱᱤᱛᱚᱜ ᱜᱟᱡᱟᱲ ᱮᱱᱟ, ᱫᱟᱨᱮ ᱱᱟᱹᱲᱤ ᱛᱮ ᱯᱮᱨᱮᱡ ᱮᱱᱟ᱾ ᱫᱷᱚᱨᱚᱢ ᱵᱚᱸᱜᱟ ᱠᱚ ᱯᱟᱞᱮᱱ ᱟᱹᱰᱤ ᱨᱟᱹᱥᱠᱟᱹ ᱦᱮᱥᱮᱡ ᱥᱮᱠᱮᱡ ᱢᱮᱱᱟᱜ ᱟᱠᱟᱫ ᱠᱚᱣᱟ ᱴᱟᱺᱰᱤ ᱫᱤᱥᱚᱢ ᱨᱮ ᱟᱞᱮ ᱟᱹᱛᱩ ᱡᱟᱦᱮᱨ ᱫᱚ᱾ ᱛᱚ ᱪᱟᱹᱠᱨᱤᱭᱟᱹ ᱠᱚ ᱪᱮᱠᱟᱛᱮ ᱟᱠᱚᱣᱟᱜ ᱚᱱᱛᱚᱨ ᱡᱤᱣᱤ ᱡᱟᱯᱟᱜ ᱛᱟᱠᱚ ᱦᱩᱨᱩᱢ ᱰᱤᱜᱤᱨᱚᱜ ᱠᱟᱱᱟ ᱡᱟᱹᱛᱤ ᱞᱟᱹᱜᱤᱫ, ᱥᱟᱶᱛᱟ ᱞᱟᱹᱜᱤᱫ, ᱤᱠᱷᱟᱹᱱ ᱚᱠᱛᱚ ᱵᱟᱝ ᱠᱚ ᱧᱟᱢ ᱫᱟᱲᱮᱭᱟᱜ ᱠᱟᱱᱟ᱾ ᱡᱟᱦᱟᱸ ᱞᱮᱠᱟ ᱥᱟᱞᱠᱷᱟᱱ ᱢᱩᱨᱢᱩ, ᱟᱢ ᱵᱟᱢ ᱧᱟᱢ ᱞᱮᱫ ᱛᱟᱦᱮᱸᱫ ᱚᱠᱛᱚ ᱟᱢᱟᱜ ᱪᱟᱹᱠᱨᱤ ᱚᱢᱚᱞ ᱨᱮ᱾ ᱪᱟᱹᱠᱨᱤ ᱚᱢᱚᱞ ᱨᱮᱫᱚ ᱪᱮᱫ, ᱚᱱᱟ ᱮᱢᱯᱤ ᱫᱷᱟᱹᱵᱤᱡ ᱛᱟᱞᱟᱨᱮ ᱵᱟᱢ ᱨᱚᱲ ᱞᱮᱫ ᱛᱟᱦᱮᱸᱫ, ᱮᱢᱯᱤ ᱨᱮ ᱫᱟᱲᱮ ᱠᱟᱛᱮᱢ ᱨᱚᱲ ᱟᱠᱟᱫ ᱛᱟᱦᱮᱸᱫ᱾ ᱫᱟᱲᱮ ᱠᱮᱫ ᱢᱮᱭᱟᱞᱮ ᱟᱞᱮ, ᱤᱱᱟᱹ ᱛᱟᱭᱚᱢ ᱟᱡ ᱮ ᱨᱚᱲ ᱠᱮᱜᱼᱟᱭ ᱥᱟᱹᱨᱤᱜᱮ᱾ ᱥᱟᱞᱠᱷᱟᱱ ᱢᱩᱨᱢᱩ ᱛᱟᱭᱚᱢᱮ ᱨᱚᱲᱮᱜᱼᱟᱭ, ᱡᱟᱹᱛᱤᱭᱮᱜᱼᱟᱭ, ᱥᱟᱶᱛᱟᱭᱮᱜᱼᱟᱭ᱾ ᱱᱤᱛᱚᱜ ᱦᱚᱸ ᱴᱟᱨᱜᱮᱴ ᱨᱮ ᱢᱮᱱᱟᱜ ᱟᱠᱟᱫᱟ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱞᱟᱹᱜᱤᱫ, ᱚᱱᱟ ᱠᱷᱟᱹᱛᱤᱨ ᱮ ᱨᱚᱲᱮᱫ ᱛᱟᱵᱚᱱᱟ᱾ ᱦᱟᱥᱟ ᱡᱤᱛᱠᱟᱹᱨ ᱠᱟᱛᱷᱟ ᱡᱟᱦᱟᱸᱭ ᱢᱮᱱᱟᱜᱼᱟ ᱥᱟᱱᱛᱟᱞ ᱯᱟᱨᱜᱟᱱᱟ ᱨᱮᱱᱟᱜ, ᱚᱱᱮ ᱩᱱ ᱡᱚᱦᱚᱜ ᱢᱟ ᱡᱷᱟᱲᱠᱷᱚᱸᱰ ᱦᱚᱸ ᱵᱟᱭ ᱟᱞᱟᱜᱽ ᱞᱮᱱᱟ᱾ ᱩᱱ ᱡᱚᱦᱚᱜ ᱫᱚ ᱚᱠᱚᱭ ᱫᱚᱥ ᱞᱮᱫᱮ ᱛᱟᱦᱮᱸᱫ? ᱡᱟᱦᱟᱸ ᱞᱮᱠᱟ ᱮᱴᱟᱜ ᱫᱷᱚᱨᱚᱢ ᱛᱮᱠᱚ ᱜᱚᱭᱚᱱ ᱪᱟᱵᱟᱭᱮᱱᱟ ᱟᱨ ᱥᱟᱶᱛᱟ ᱠᱚ ᱦᱤᱨᱤᱡ ᱯᱟᱹᱥᱤᱨ ᱪᱟᱵᱟᱭᱮᱱ ᱫᱚ ᱵᱤᱨ ᱵᱟᱱᱴᱟ ᱛᱮᱠᱚ ᱫᱤᱥᱚᱢ ᱨᱮ, ᱩᱱ ᱡᱚᱦᱚᱜ ᱫᱚ ᱪᱮᱠᱟᱛᱮ ᱟᱞᱟᱝ ᱛᱟᱭ ᱵᱟᱭ ᱩᱞᱴᱟᱹᱣ ᱞᱮᱱᱟ? ᱢᱤᱫᱴᱟᱝ ᱥᱟᱨᱛᱷᱚ ᱤᱫᱤ ᱠᱟᱛᱮ ᱨᱚᱲ ᱠᱟᱱᱟᱭ᱾ ᱮᱴᱟᱜ ᱦᱚᱲᱟᱜ ᱤᱡ ᱨᱮ ᱫᱩᱲᱩᱵ ᱠᱟᱛᱮ ᱢᱮᱱ ᱟᱹᱰᱤ ᱰᱷᱮᱨᱤᱧ ᱤᱡ ᱟᱠᱟᱜᱼᱟ᱾ ᱢᱟᱲᱟᱝ ᱫᱷᱟᱣ ᱛᱤᱱᱟᱹᱝ ᱛᱤᱱᱟᱹᱝ ᱥᱚᱝᱜᱚᱴᱷᱚᱱ ᱠᱚ ᱪᱷᱩᱴᱟᱹᱣ ᱞᱮᱱᱟ ᱠᱚ, ᱪᱟᱹᱞᱩ ᱞᱮᱜᱼᱟ ᱠᱚ, ᱟᱱᱫᱳᱞᱚᱱ ᱞᱮᱜᱼᱟ ᱠᱚ ᱯᱟᱹᱨᱥᱤ ᱵᱟᱠᱷᱨᱟ, ᱯᱟᱹᱨᱥᱤ ᱤᱨᱟᱹᱞ ᱫᱷᱟᱯ ᱨᱮ ᱞᱟᱜᱟᱣ ᱠᱟᱛᱷᱟ, ᱞᱟᱜᱟᱣ ᱵᱟᱠᱷᱨᱟ, ᱟᱸᱜᱚᱪᱚᱜ ᱵᱟᱠᱷᱨᱟ᱾ ᱞᱟᱥᱴ ᱨᱮᱫᱚ ᱟᱡ ᱜᱮ ᱧᱩᱛᱩᱢᱮ ᱦᱟᱹᱨ ᱠᱮᱜᱼᱟ, ᱤᱧ ᱟᱱ ᱛᱮᱜᱮ ᱦᱩᱭ ᱟᱠᱟᱱᱟ, ᱤᱧᱟᱹᱜ ᱟᱹᱭᱩᱨ ᱛᱮᱜᱮ ᱦᱩᱭ ᱟᱠᱟᱱᱟᱭ ᱢᱮᱱᱮᱜᱼᱟ᱾ ᱠᱚᱛᱷᱟᱠᱚᱛᱷᱤᱛᱚ ᱟᱨ ᱵᱟᱝ ᱥᱚᱜᱷᱳᱥᱤᱛᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ ᱞᱤᱧ ᱞᱟᱹᱭᱮᱜᱼᱟ᱾ ᱡᱩᱫᱤ ᱥᱟᱹᱨᱤᱜᱮ ᱟᱡ ᱯᱟᱹᱨᱥᱤ ᱡᱤᱛᱠᱟᱹᱨᱤᱭᱟᱹ ᱠᱟᱱᱟᱭ, ᱩᱠᱩᱨ ᱚᱠᱟ ᱥᱚᱝᱜᱚᱴᱷᱚᱱ ᱦᱚᱸ ᱵᱟᱝ ᱠᱚ ᱫᱩ ᱫᱮᱞᱟᱭ ᱠᱟᱱᱟ ᱢᱟᱨᱟᱝ ᱜᱚᱢᱠᱮ ᱞᱮᱠᱟᱛᱮ, ᱠᱷᱟᱹᱞᱤ ᱟᱡᱟᱜ ᱜᱟᱶᱛᱟ ᱨᱮᱜᱮ ᱟᱹᱪᱩᱨ ᱵᱟᱲᱟᱜ ᱠᱟᱱᱟᱭ ᱟᱨ ᱚᱱᱟᱜᱮ ᱨᱚᱲᱮᱫ ᱛᱟᱵᱚᱱᱟᱭ᱾ ᱚᱱᱟᱛᱮ ᱟᱹᱰᱤ ᱫᱩᱠ ᱵᱩᱡᱷᱟᱹᱜᱼᱟ᱾ ᱦᱚᱲ ᱦᱮᱱᱚᱛ ᱢᱟᱲᱟᱝ ᱨᱮ ᱱᱤᱡᱮ ᱠᱟᱹᱢᱤ ᱨᱮ ᱪᱷᱩᱴᱟᱹᱣ ᱞᱟᱹᱠᱛᱤ, ᱤᱧ ᱫᱩᱧ ᱢᱮᱱᱟ᱾ ᱱᱤᱛᱚᱜ ᱡᱟᱦᱟᱸ ᱞᱮᱠᱟ ᱫᱷᱚᱨᱚᱢ ᱠᱳᱰ ᱵᱟᱠᱷᱨᱟ ᱡᱚᱛᱚ ᱥᱚᱝᱜᱚᱴᱷᱚᱱ ᱠᱚ ᱪᱷᱩᱴᱟᱹᱣ ᱟᱠᱟᱱᱟ, ᱡᱚᱛᱚ ᱜᱮᱠᱚ ᱨᱚᱲᱮᱜᱼᱟ, ᱚᱠᱚᱭ ᱫᱚ ᱫᱷᱟᱨᱚᱱᱟ, ᱚᱠᱚᱭ ᱫᱚ ᱨᱮᱞᱤ, ᱚᱠᱚᱭ ᱫᱚ ᱟᱨᱦᱚᱸ ᱪᱮᱫ᱾ ᱤᱠᱷᱟᱹᱱ ᱧᱮᱞ ᱯᱮ ᱱᱟᱦᱟᱜ, ᱫᱷᱚᱨᱚᱢ ᱠᱳᱰ ᱧᱟᱢᱮᱱ ᱯᱚᱨᱮ ᱫᱚ ᱞᱟᱥᱴ ᱨᱮ ᱟᱡ ᱜᱮ ᱟᱨᱦᱚᱸ ᱧᱩᱛᱩᱢ ᱛᱟᱭ ᱵᱤᱠᱟᱹᱣᱟ, ᱵᱟᱝ ᱤᱧ ᱢᱮᱱᱛᱮ ᱦᱩᱭ ᱟᱠᱟᱱᱟ, ᱤᱧ ᱮᱱᱟᱝ ᱦᱩᱭ ᱟᱠᱟᱱᱟ᱾ ᱵᱟᱝᱟ ᱜᱚᱢᱠᱮ, ᱵᱟᱝᱜᱮ᱾ ᱡᱚᱛᱚ ᱦᱚᱲᱟᱜ ᱜᱮ ᱡᱤᱣᱤ ᱫᱚᱞᱚᱜ ᱠᱟᱱᱟ, ᱟᱹᱵᱤᱱᱟᱜ ᱥᱩᱢᱩᱝ ᱫᱚ ᱵᱟᱝᱜᱮ᱾ ᱟᱹᱵᱤᱱ ᱵᱟᱢᱥᱮᱯ ᱵᱤᱱ ᱦᱮᱱᱚᱛᱮᱭᱟ, ᱯᱮᱥᱟ ᱠᱚᱢᱤᱴᱤ ᱴᱮᱨᱚᱨᱤᱥᱴ ᱵᱤᱱ ᱢᱮᱛᱟ ᱠᱚᱣᱟ, ᱢᱟᱹᱡᱷᱤ ᱱᱟᱭᱠᱮ ᱥᱮᱛᱟ ᱯᱩᱥᱤ ᱵᱤᱱ ᱢᱮᱛᱟ ᱠᱚᱣᱟ, ᱪᱳᱨ ᱰᱟᱠᱟᱭᱛ ᱜᱩᱱᱰᱟ ᱢᱟᱣᱟᱞᱤ ᱵᱤᱱ ᱢᱮᱛᱟ ᱠᱚᱣᱟ, ᱢᱟᱨᱮ ᱰᱟᱦᱟᱨ ᱵᱟᱹᱵᱤᱱ ᱠᱩᱥᱤᱭᱟᱜᱼᱟ, ᱢᱟᱨᱮ ᱢᱟᱹᱡᱷᱤ ᱯᱟᱨᱜᱟᱱᱟ ᱥᱤᱥᱴᱮᱢ ᱵᱟᱹᱵᱤᱱ ᱠᱩᱥᱤᱭᱟᱜ ᱠᱟᱱᱟ, ᱜᱩᱨᱩ ᱜᱚᱢᱠᱮ ᱵᱟᱹᱵᱤᱱ ᱠᱩᱥᱤᱭᱟᱭᱟ, ᱜᱩᱨᱩ ᱜᱚᱢᱠᱮ ᱵᱤᱱ ᱦᱮᱱᱚᱛᱮᱭᱟ᱾ ᱜᱩᱨᱩ ᱜᱚᱢᱠᱮ ᱦᱤᱛᱟᱹᱞᱟᱹᱭ ᱪᱮᱫᱟᱜ ᱯᱮ ᱢᱮᱱᱮᱜᱼᱟ ᱜᱚᱢᱠᱮ? ᱟᱢᱨᱮᱱ ᱜᱚᱢᱠᱮ, ᱟᱢᱨᱮᱱ ᱥᱚᱝᱜᱚᱴᱷᱚᱱ ᱨᱮᱱ ᱠᱟᱹᱢᱤᱭᱟᱹ ᱠᱚᱠᱚ ᱢᱮᱱᱮᱫ ᱫᱚ ᱜᱩᱨᱩ ᱜᱚᱢᱠᱮ ᱦᱤᱛᱟᱹᱞᱟᱹᱭ ᱟᱞᱚ ᱠᱚ ᱢᱮᱱ ᱢᱟ᱾ ᱪᱮᱠᱟᱛᱮ ᱩᱱᱠᱩ ᱫᱚ ᱟᱥᱮᱠᱟ ᱠᱚ ᱟᱛᱟᱨ ᱟᱠᱟᱫ, ᱢᱟᱱᱮ ᱜᱩᱨᱩ ᱜᱚᱢᱠᱮ ᱠᱚ ᱟᱛᱟᱨ ᱟᱠᱟᱫᱮᱭᱟ᱾ ᱟᱥᱮᱠᱟ ᱨᱤᱱ ᱦᱚᱲ ᱥᱟᱶᱛᱮ ᱢᱟᱹᱡᱷᱤ ᱯᱟᱨᱜᱟᱱᱟ ᱠᱚ ᱥᱟᱞᱠᱷᱟᱱ ᱠᱚ ᱟᱛᱟᱨ ᱠᱮᱫᱮᱭᱟ ᱥᱟᱹᱨᱤ᱾ ᱱᱚᱣᱟ ᱠᱷᱟᱹᱛᱤᱨ ᱠᱚ ᱟᱛᱟᱨ ᱠᱮᱫᱮᱭᱟ, ᱵᱚᱭᱟᱱ ᱟᱲᱟ ᱢᱮᱴᱟᱣ ᱞᱟᱹᱜᱤᱫ᱾ ᱪᱮᱫᱟᱜ ᱪᱳᱨ ᱰᱟᱠᱟᱛ ᱜᱩᱱᱰᱟᱭ ᱢᱮᱛᱟ ᱠᱚᱣᱟ? ᱩᱱᱠᱩ ᱫᱚ ᱪᱳᱨ ᱰᱟᱠᱟᱛ ᱜᱩᱱᱰᱟ ᱠᱚ ᱵᱟᱝ ᱠᱟᱱᱟ, ᱵᱩᱞ ᱦᱚᱲ ᱠᱚ ᱵᱟᱝ ᱠᱟᱱᱟ᱾ ᱪᱮᱫᱟᱜ ᱩᱱᱠᱩ ᱚᱱᱟᱭ ᱵᱚᱭᱟᱱ ᱠᱚᱣᱟ? ᱛᱚ ᱚᱱᱟ ᱠᱷᱟᱹᱛᱤᱨ ᱩᱱᱠᱩ ᱵᱚᱭᱟᱱ ᱟᱲᱟ ᱢᱮᱴᱟᱣ ᱞᱟᱹᱜᱤᱫ ᱠᱚ ᱟᱛᱟᱨ ᱠᱮᱫᱮᱭᱟ᱾ ᱩᱱᱠᱩ ᱢᱟ ᱚᱯᱷᱤᱥ ᱥᱴᱟᱯ ᱢᱟ ᱵᱟᱠᱚ ᱟᱛᱟᱨ ᱞᱮᱫᱮᱭᱟ, ᱛᱟᱭᱚᱢ ᱢᱟ ᱛᱟᱭᱚᱢ ᱟᱥᱮᱠᱟ ᱠᱚ ᱟᱛᱟᱨ ᱠᱮᱫᱟ, ᱢᱟᱱᱮ ᱜᱩᱨᱩ ᱜᱚᱢᱠᱮ ᱠᱚ ᱟᱛᱟᱨ ᱠᱮᱫᱮᱭᱟ᱾ ᱜᱩᱨᱩ ᱜᱚᱢᱠᱮᱭᱟᱜ ᱯᱷᱳᱴᱳ ᱢᱟ ᱵᱟᱯᱮ ᱞᱟᱹᱠᱛᱤᱭᱮᱫ ᱜᱮᱭᱟ, ᱵᱟᱹᱭ ᱵᱟᱹᱭ ᱛᱮ ᱱᱟᱦᱟᱜ ᱯᱮ ᱚᱪᱚᱜᱮᱫ ᱜᱮᱭᱟ, ᱢᱟᱱᱮ ᱥᱟᱞᱠᱷᱟᱱ ᱜᱮ ᱱᱟᱦᱟᱜ ᱠᱚ ᱜᱩᱨᱩᱭᱮ ᱠᱟᱱᱟ, ᱚᱱᱟ ᱢᱟ ᱧᱮᱞᱚᱜ ᱠᱟᱱ ᱜᱮᱭᱟ᱾ ᱤᱠᱷᱟᱹᱱ ᱜᱩᱨᱩ ᱜᱚᱢᱠᱮ ᱦᱚᱸ ᱦᱤᱱᱚᱛ ᱵᱟᱭ ᱞᱟᱡᱟᱜ ᱠᱟᱱᱟ᱾ ᱜᱩᱨᱩ ᱜᱚᱢᱠᱮ ᱦᱤᱱᱚᱛ ᱱᱤᱛᱚᱜ ᱦᱚᱸ ᱵᱟᱭ ᱞᱟᱡᱟᱜ ᱠᱟᱱᱟ᱾ ᱛᱚ ᱚᱱᱟ ᱠᱷᱟᱹᱛᱤᱨ ᱟᱯᱮ ᱥᱚᱛᱚᱨᱠᱚᱛᱟ ᱨᱮᱯᱮ ᱛᱟᱦᱮᱱᱟ, ᱪᱮᱸᱜᱷᱟ ᱨᱮᱯᱮ ᱛᱟᱦᱮᱱᱟ᱾ ᱢᱩᱪᱟᱹᱫ ᱨᱮ ᱱᱮᱦᱚᱨ ᱱᱚᱣᱟ ᱜᱮ ᱛᱟᱦᱮᱱ ᱠᱟᱱᱟ, ᱡᱟᱦᱟᱸ ᱥᱚᱝᱥᱛᱷᱟ, ᱡᱟᱦᱟᱸ ᱥᱚᱝᱜᱚᱴᱷᱚᱱ ᱟᱯᱮ ᱢᱮᱛᱟ ᱯᱮ ᱠᱟᱱᱟ ᱪᱳᱨ ᱰᱟᱠᱟᱛ ᱜᱩᱱᱰᱟ ᱢᱟᱣᱟᱞᱤ, ᱵᱩᱞᱩᱜ ᱠᱩᱢᱵᱽᱲᱩ ᱰᱟᱠᱟᱛ ᱪᱳᱨ, ᱨᱩᱢᱩᱜ ᱟᱹᱰᱤᱜᱟᱱ ᱦᱟᱱᱟ ᱱᱚᱣᱟᱭ ᱰᱷᱮᱥᱟᱭᱮᱫ ᱯᱮᱭᱟ, ᱠᱚᱠᱞᱚ ᱢᱚᱠᱞᱚᱭᱮᱫ ᱯᱮᱭᱟᱭ, ᱩᱱᱤᱭᱟᱜ ᱥᱚᱝᱜᱚᱴᱷᱚᱱ ᱟᱹᱛᱩ ᱫᱤᱥᱚᱢ ᱛᱮ ᱟᱞᱚᱵᱚᱱ ᱵᱚᱞᱚ ᱦᱚᱪᱚᱣᱟᱜ ᱢᱟ᱾ ᱩᱱᱤ ᱫᱚ ᱢᱮᱛᱟᱭ ᱢᱮ, ᱟᱞᱮ ᱢᱟᱞᱮ ᱠᱷᱟᱨᱟᱯ ᱜᱮ, ᱟᱞᱮ ᱢᱟᱞᱮ ᱵᱟᱹᱲᱤᱡ ᱜᱮ, ᱟᱞᱮ ᱫᱚᱞᱮ ᱵᱩᱞᱩᱜᱼᱟ, ᱟᱞᱮ ᱫᱚᱞᱮ ᱰᱟᱸᱰᱚᱢᱟ, ᱟᱞᱮ ᱫᱚᱞᱮ ᱵᱟᱨᱚᱱᱟ, ᱟᱞᱮ ᱴᱷᱮᱱ ᱫᱚ ᱟᱢ ᱫᱚ ᱟᱞᱚᱢ ᱦᱤᱡᱩᱜᱼᱟ᱾ ᱥᱚᱢᱟᱡᱽ ᱧᱩᱛᱩᱢ ᱛᱮ ᱡᱟᱦᱟᱸᱭ ᱠᱟᱹᱢᱤ ᱠᱟᱱᱟ, ᱰᱤᱡᱮ ᱮᱱᱮᱡ ᱞᱮᱠᱟᱱ ᱥᱚᱢᱟᱡᱽ ᱛᱟᱭ᱾ ᱥᱚᱢᱟᱡᱽ ᱫᱚ ᱩᱱᱠᱩ ᱠᱚ ᱢᱮᱛᱟᱜ ᱠᱚᱣᱟ, ᱥᱚᱢᱟᱡᱽ ᱫᱚ ᱚᱱᱟ ᱠᱚ ᱢᱮᱛᱟᱜᱼᱟ, ᱡᱟᱦᱟᱸ ᱥᱟᱶᱛᱟ ᱨᱮ ᱢᱟᱹᱡᱷᱤ, ᱯᱟᱨᱜᱟᱱᱟ, ᱱᱟᱭᱠᱮ ᱟᱱᱛᱮ ᱟᱹᱛᱩ ᱫᱤᱥᱚᱢ ᱪᱟᱞᱟᱜ ᱠᱟᱱᱟ᱾ ᱟᱡ ᱜᱮᱛᱚ ᱢᱟᱹᱡᱷᱤ ᱦᱚᱯᱚᱱᱮ ᱵᱟᱝ ᱠᱟᱱᱟ, ᱟᱡ ᱨᱮᱱ ᱠᱟᱹᱢᱤᱭᱟᱹ ᱠᱚᱢᱟ ᱟᱨᱦᱚᱸ ᱡᱤᱞᱤᱧ ᱠᱟᱛᱷᱟ᱾ ᱛᱚ ᱩᱱᱠᱩ ᱡᱚᱠᱷᱚᱱ ᱱᱚᱣᱟ ᱥᱚᱢᱟᱡᱽ ᱠᱟᱛᱷᱟ ᱠᱚ ᱢᱮᱱᱮᱜᱼᱟ, ᱚᱱᱟ ᱫᱚ ᱟᱠᱚ ᱫᱚ ᱰᱤᱡᱮ ᱮᱱᱮᱡ ᱡᱟᱦᱟᱸ ᱞᱮᱠᱟ, ᱰᱤᱡᱮ ᱮᱱᱮᱡ ᱨᱮ ᱡᱟᱦᱟᱸ ᱞᱮᱠᱟ ᱚᱱᱟ ᱨᱮᱭᱟᱜ ᱛᱟᱲ ᱛᱟᱠᱮᱨ ᱵᱟᱹᱱᱩᱜ ᱟᱹᱱᱤᱡ, ᱚᱱᱮ ᱚᱱᱠᱟ ᱜᱮ ᱚᱱᱟ ᱦᱚᱸ ᱮᱱᱮᱡ ᱥᱮᱨᱮᱧ ᱠᱟᱱᱟ᱾ ᱛᱩᱢᱫᱟᱜ ᱴᱟᱢᱟᱠ ᱛᱮ ᱮᱱᱮᱡ ᱥᱮᱨᱮᱧ ᱫᱷᱚᱨᱚᱢ ᱟᱠᱷᱲᱟ ᱛᱟᱞᱟᱨᱮ, ᱚᱱᱟ ᱦᱚᱸ ᱮᱱᱮᱡ ᱥᱮᱨᱮᱧ ᱠᱟᱱᱟ᱾ ᱢᱮᱱᱠᱷᱟᱱ ᱞᱟᱠᱪᱟᱨ ᱫᱚ ᱚᱱᱟ ᱠᱟᱱᱟ ᱡᱟᱦᱟᱸ ᱛᱩᱢᱫᱟᱜ ᱴᱟᱢᱟᱠ ᱛᱮᱠᱚ ᱮᱱᱮᱡ ᱥᱮᱨᱮᱧ ᱠᱟᱱᱟ᱾ ᱟᱨ ᱞᱟᱠᱪᱟᱨ ᱫᱚ, ᱰᱤᱡᱮ ᱮᱱᱮᱡ ᱫᱚ ᱞᱟᱠᱪᱟᱨ ᱫᱚ ᱵᱟᱠᱚ ᱢᱮᱛᱟᱜᱼᱟ᱾ ᱴᱷᱤᱠ ᱚᱱᱮ ᱚᱱᱠᱟ ᱜᱮ, ᱴᱷᱤᱠ ᱚᱱᱮ ᱚᱱᱠᱟ ᱜᱮ ᱟᱡᱟᱜ ᱫᱚ ᱥᱚᱢᱟᱡᱽ ᱫᱚ ᱵᱟᱠᱚ ᱢᱮᱛᱟᱜᱼᱟ᱾ ᱡᱟᱦᱟᱸ ᱥᱟᱶᱛᱟ ᱨᱮ ᱢᱟᱹᱡᱷᱤ, ᱱᱟᱭᱠᱮ, ᱯᱟᱨᱜᱟᱱᱟ ᱢᱮᱱᱟᱜ ᱟᱠᱟᱫ ᱠᱚᱣᱟ, ᱡᱟᱦᱟᱸ ᱟᱹᱛᱩ ᱨᱮ ᱡᱟᱦᱮᱨ ᱜᱟᱲ ᱢᱮᱱᱟᱜᱼᱟ, ᱜᱚᱸᱥᱟᱲᱮ ᱢᱮᱱᱟᱜᱼᱟ, ᱚᱱᱟ ᱟᱹᱛᱩ ᱨᱮᱜᱮ ᱥᱚᱢᱟᱡᱽ ᱫᱚ ᱢᱮᱱᱟᱜᱼᱟ, ᱥᱟᱶᱛᱟ ᱫᱚ ᱢᱮᱱᱟᱜᱼᱟ᱾ ᱟᱡᱟᱜ ᱫᱚ ᱵᱟᱹᱱᱩᱜ ᱟᱹᱱᱤᱡ᱾ ᱚᱱᱟᱛᱮ ᱱᱮᱦᱚᱨ ᱢᱟᱹᱡᱷᱤ ᱠᱚ, ᱯᱟᱨᱜᱟᱱᱟ ᱠᱚ, ᱱᱟᱭᱠᱮ ᱠᱚ, ᱥᱟᱱᱟᱢ ᱠᱚ, ᱩᱱᱤᱭᱟᱜ ᱠᱟᱛᱷᱟ ᱛᱮ ᱟᱞᱚᱯᱮ ᱦᱮᱱᱚᱛᱚᱜ ᱛᱟᱵᱚᱱᱟ᱾ ᱟᱯᱮ ᱟᱯᱮᱭᱟᱜ ᱠᱟᱹᱢᱤ ᱧᱮᱞ ᱤᱫᱤ ᱛᱟᱵᱚᱱ ᱯᱮ᱾ ᱟᱞᱚᱯᱮ ᱦᱤᱞᱟᱹᱜ ᱛᱟᱵᱚᱱᱟ, ᱟᱞᱚᱯᱮ ᱵᱤᱪᱷᱚᱠᱚᱜ ᱛᱟᱵᱚᱱᱟ᱾ ᱠᱟᱨᱚᱱ ᱩᱱᱤ ᱫᱚ ᱦᱚᱲ ᱵᱷᱤᱲᱠᱟᱹᱣ ᱜᱮ ᱵᱟᱲᱟᱭᱟᱭ, ᱦᱚᱲ ᱪᱷᱤᱢ ᱪᱷᱤᱛᱤᱨ ᱜᱮ ᱵᱟᱲᱟᱭᱟᱭ, ᱫᱷᱚᱨᱚᱢ ᱨᱟᱹᱯᱩᱫ ᱜᱮ ᱵᱟᱲᱟᱭᱟᱭ, ᱫᱷᱚᱨᱚᱢ ᱥᱩᱫᱷᱟᱹᱨ ᱫᱚ ᱵᱟᱭ ᱵᱟᱲᱟᱭᱟ᱾ ᱢᱟ ᱮᱱᱠᱷᱟᱱ ᱡᱚᱦᱟᱨ᱾